ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱥᱟᱛᱟᱢ ᱵᱚᱱ ᱟᱸᱡᱚᱢᱟ, ᱡᱟᱦᱟᱸ ᱫᱚ ᱠᱟᱛᱷᱟ ᱞᱮᱠᱟ ᱛᱮᱜᱮ ᱚᱛ ᱩᱯᱮᱞ ᱢᱟᱹᱱᱢᱤ ᱥᱤᱨᱡᱚᱱ᱾ ᱱᱚᱣᱟ ᱫᱚ ᱟᱵᱚ ᱥᱟᱶᱛᱟ ᱨᱮᱱᱟᱜ ᱢᱟᱨᱮ ᱠᱟᱛᱷᱟ ᱠᱟᱱᱟ, ᱥᱮ ᱟᱵᱚᱣᱟᱜ ᱱᱟᱜᱟᱢ ᱠᱟᱛᱷᱟ ᱠᱟᱱᱟ, ᱫᱷᱚᱨᱚᱢ ᱨᱮᱱᱟᱜ ᱠᱟᱛᱷᱟ ᱠᱟᱱᱟ, ᱡᱟᱦᱟᱸ ᱫᱚ ᱥᱮᱫᱟᱭ ᱠᱷᱚᱱ ᱠᱟᱛᱷᱟ ᱠᱟᱹᱦᱱᱤ ᱞᱮᱠᱟᱛᱮ ᱦᱮᱡ ᱟᱹᱜᱩ ᱟᱠᱟᱱᱟ᱾ ᱚᱱᱟ ᱠᱚ ᱟᱵᱚᱨᱮᱱ ᱦᱟᱯᱲᱟᱢ ᱛᱤᱱᱟᱹᱝ ᱜᱟᱱ ᱯᱚᱛᱚᱵ ᱯᱩᱛᱷᱤ ᱨᱮᱠᱚ ᱚᱞ ᱫᱚᱦᱚ ᱟᱠᱟᱫᱼᱟ, ᱚᱱᱟ ᱯᱚᱛᱚᱵ ᱯᱩᱛᱷᱤ ᱠᱚᱨᱮ ᱠᱷᱚᱱ ᱜᱮ ᱱᱚᱰᱮ ᱛᱮᱦᱮᱧᱤᱧ ᱯᱟᱲᱦᱟᱣ ᱟᱸᱡᱚᱢ ᱟᱵᱚᱱᱟ᱾ ᱞᱟᱹᱭ ᱟᱸᱡᱚᱢ ᱟᱵᱚᱱᱟᱹᱧ ᱚᱛ ᱩᱯᱮᱞ ᱢᱟᱹᱱᱢᱤ ᱥᱤᱨᱡᱚᱱ ᱨᱮᱱᱟᱜ ᱠᱟᱛᱷᱟ᱾ ᱫᱮᱞᱟ ᱮᱱᱠᱷᱟᱱ ᱛᱮᱦᱮᱧ ᱫᱚᱵᱚᱱ ᱟᱸᱡᱚᱢᱟ ᱚᱛ ᱚᱠᱟ ᱞᱮᱠᱟ ᱫᱷᱟᱥᱟᱣ ᱠᱟᱛᱮ ᱩᱯᱮᱞ ᱨᱩᱣᱟᱹᱲ ᱞᱮᱱᱟ, ᱚᱱᱟ ᱨᱮᱱᱟᱜ ᱠᱟᱛᱷᱟ᱾ ᱮᱛᱚᱦᱚᱵ ᱨᱮ ᱥᱮᱨᱮᱧ ᱢᱮᱱᱟᱜᱼᱟ, ᱥᱮᱨᱮᱧ ᱨᱟᱦᱟ ᱫᱚᱝ᱾ ᱚᱛ ᱩᱯᱮᱞ ᱚᱦᱟᱭ ᱢᱟᱹᱱᱢᱤ ᱥᱤᱨᱡᱚᱱ, ᱚᱠᱚᱭ ᱩᱭᱦᱟᱹᱨ ᱞᱮᱜᱼᱟ, ᱚᱠᱚᱭ ᱵᱟᱰᱟᱭ ᱞᱮᱜᱼᱟ, ᱚᱠᱚᱭ ᱠᱟᱱᱟᱭ ᱩᱱᱤ, ᱚᱠᱟᱭ ᱛᱟᱦᱮᱱ? ᱤᱯᱤᱞ ᱮᱸᱜᱮᱞ ᱪᱟᱸᱫᱚ ᱞᱮᱢ ᱞᱮᱢ ᱫᱤᱥᱚᱢ, ᱞᱮᱞᱮᱝᱜᱮ ᱫᱚᱨᱭᱟ, ᱥᱤᱨᱡᱚᱱ ᱠᱮᱫ ᱫᱚᱭ ᱚᱦᱟᱭ ᱦᱟᱦᱟᱲᱟ ᱜᱮ, ᱛᱤᱱ ᱢᱟᱨᱟᱝ ᱟᱭ ᱩᱱᱤ, ᱛᱤᱱᱟᱹᱜ ᱮ ᱫᱟᱲᱮ᱾ ᱱᱚᱣᱟ ᱚᱛ ᱫᱚ ᱪᱮᱞᱮᱱ ᱢᱟᱲᱟᱝ ᱦᱚᱸ ᱱᱤᱛ ᱢᱮᱱᱟᱜ ᱞᱮᱠᱟ ᱜᱮ ᱛᱟᱦᱮᱸ ᱠᱟᱱᱟ᱾ ᱫᱤᱥᱚᱢ ᱨᱮ ᱢᱟᱹᱱᱢᱤ ᱠᱚ ᱟᱨ ᱡᱤᱣᱤ ᱡᱤᱱᱛᱩ ᱠᱚ ᱟᱹᱰᱤ ᱠᱚ ᱥᱟᱸᱜᱮᱭᱮᱱᱟ᱾ ᱮᱲᱮ ᱠᱟᱛᱷᱟ ᱠᱚ ᱥᱟᱹᱨᱤ ᱠᱮᱜᱼᱟ ᱟᱨ ᱥᱟᱹᱨᱤ ᱠᱟᱛᱷᱟ ᱠᱚ ᱵᱟᱝ ᱠᱚ ᱯᱟᱹᱛᱭᱟᱹᱣᱟᱫᱼᱟ᱾ ᱟᱭᱳ ᱵᱟᱵᱟ ᱟᱨ ᱜᱩᱨᱩ ᱞᱮᱠᱟᱱ ᱦᱚᱲ ᱠᱚ ᱵᱟᱝ ᱠᱚ ᱯᱟᱹᱛᱭᱟᱹᱣᱟᱫ ᱠᱚᱣᱟ, ᱵᱟᱝ ᱠᱚ ᱢᱟᱱᱟᱣ ᱵᱟᱛᱟᱣ ᱞᱮᱫ ᱠᱚᱣᱟ᱾ ᱚᱱᱠᱟᱛᱮ ᱯᱟᱯ ᱚᱯᱚᱨᱟᱫᱷ ᱵᱟᱹᱲᱛᱤᱭᱮᱱᱟ᱾ ᱱᱚᱝᱠᱟᱱ ᱢᱟᱹᱱᱢᱤ ᱠᱚ ᱧᱮᱞ ᱠᱟᱛᱮ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱟᱹᱰᱤ ᱦᱟᱢᱟᱞ ᱠᱤᱱ ᱟᱴᱠᱟᱨ ᱠᱮᱜᱼᱟ᱾ ᱠᱷᱟᱱ ᱠᱤᱱ ᱨᱟᱹᱜᱤᱭᱮᱱᱟ᱾ ᱟᱫᱚ ᱟᱹᱠᱤᱱᱟᱜ ᱚᱝ ᱛᱮᱜᱮ ᱱᱚᱣᱟ ᱢᱩᱧᱪᱩᱯᱩᱨᱤ ᱫᱚ ᱫᱷᱟᱥᱟᱣ ᱮᱱᱟ ᱟᱨ ᱜᱚᱴᱟ ᱯᱟᱲᱟ ᱡᱚᱞᱚᱠᱟᱨ ᱮᱱᱟ᱾ ᱡᱮᱜᱮ ᱡᱚᱛᱚ ᱡᱤᱣᱤ ᱡᱤᱱᱛᱩ, ᱡᱤᱱᱛᱤ ᱯᱤᱯᱤᱲᱤ, ᱪᱮᱬᱮ ᱪᱤᱯᱨᱩᱫ ᱟᱨ ᱢᱟᱹᱱᱢᱤ ᱠᱚ ᱜᱚᱡ ᱪᱟᱵᱟᱭᱮᱱᱟ᱾ ᱦᱟᱯᱲᱟᱢ ᱠᱚᱣᱟᱜ ᱛᱤᱱᱟᱹᱜ ᱜᱟᱱ ᱠᱟᱛᱷᱟ ᱠᱚᱨᱮ ᱠᱷᱚᱱ ᱵᱟᱰᱟᱭ ᱧᱟᱢᱚᱜ ᱠᱟᱱᱟ ᱵᱟᱝᱢᱟ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱨᱟᱹᱜᱤᱛᱮ ᱟᱹᱠᱤᱱᱟᱜ ᱚᱝᱛᱮ ᱜᱚᱡᱚᱢᱚᱛᱤ ᱦᱟᱹᱛᱤ ᱢᱮᱱᱛᱮ ᱢᱤᱫ ᱦᱟᱹᱛᱤ ᱵᱮᱱᱟᱣ ᱠᱟᱛᱮ ᱥᱮᱨᱢᱟ ᱯᱩᱨᱤ ᱠᱷᱚᱱ ᱛᱚᱲᱮ ᱥᱩᱛᱟᱹᱢ ᱛᱮ ᱟᱬᱜᱚ ᱟᱹᱜᱩ ᱠᱟᱛᱮ ᱱᱚᱣᱟ ᱢᱩᱧᱪᱩᱯᱩᱨᱤ ᱨᱮ ᱛᱤᱸᱜᱩ ᱠᱟᱛᱮ ᱢᱤᱫ ᱫᱷᱟᱣ ᱡᱟᱸᱜᱟᱭ ᱞᱟᱲᱟᱣ ᱞᱮᱫᱼᱟ ᱫᱚ ᱱᱚᱣᱟ ᱢᱩᱧᱪᱩᱯᱩᱨᱤ ᱫᱚ ᱫᱷᱟᱥᱟᱣ ᱮᱱᱟ ᱟᱨ ᱜᱚᱴᱟ ᱡᱚᱞᱚᱠᱟᱨ ᱮᱱᱟ᱾ ᱠᱷᱟᱱ ᱜᱮ ᱜᱚᱴᱟ ᱯᱟᱲᱟ ᱧᱩᱛ ᱜᱮ ᱟᱨ ᱥᱩᱱ ᱜᱮ ᱛᱚᱦᱮᱫ ᱯᱮᱨᱮᱡ ᱮᱱᱟ᱾ ᱚᱱᱟ ᱧᱩᱛ ᱟᱨ ᱥᱩᱱ ᱛᱟᱞᱟ ᱨᱮᱜᱮ ᱢᱟᱨᱟᱝ ᱵᱩᱨᱩ ᱟᱨ ᱟᱭᱳ ᱡᱟᱦᱮᱨ ᱮᱨᱟ ᱟᱨ ᱡᱮᱜᱮ ᱡᱚᱛᱚ ᱫᱮᱵᱽᱜᱩᱱ ᱠᱚ ᱛᱚᱢ ᱠᱟᱛᱮ ᱠᱚ ᱛᱟᱦᱮᱸᱭᱮᱱᱟ᱾ ᱱᱚᱝᱠᱟ ᱛᱚᱢ ᱠᱟᱛᱮ 12 ᱥᱮᱨᱢᱟ ᱫᱤᱱ ᱛᱚᱢ ᱠᱟᱛᱮ ᱠᱚ ᱛᱟᱦᱮᱸᱭᱮᱱᱟ᱾ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱᱟᱜ ᱡᱚᱛᱚ ᱞᱮᱠᱟᱱ ᱫᱟᱲᱮ ᱛᱟᱦᱮᱱ ᱛᱩᱞᱩᱡ ᱩᱱᱟᱹᱝ ᱫᱤᱱ ᱛᱚᱢ ᱠᱟᱛᱮ ᱛᱟᱦᱮᱱ ᱵᱟᱝᱠᱤᱱ ᱥᱚᱠᱟᱫᱼᱟ᱾ 13 ᱥᱮᱨᱢᱟ ᱛᱮᱫᱚ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱟᱹᱠᱤᱱ ᱩᱨᱩᱢ ᱚᱪᱚᱜ ᱞᱮᱠᱟ ᱟᱨ ᱟᱹᱠᱤᱱᱟᱜ ᱜᱩᱱ ᱢᱟᱱᱟᱣ ᱞᱮᱠᱟᱱ ᱪᱤᱞᱤ ᱦᱚᱸ ᱵᱟᱹᱱᱩᱜ ᱠᱚᱣᱟ᱾ ᱚᱱᱟ ᱢᱮᱱᱛᱮ ᱚᱛ ᱩᱯᱮᱞ ᱢᱟᱹᱱᱢᱤ ᱥᱤᱨᱡᱚᱱ ᱨᱮᱭᱟᱜ ᱵᱷᱮᱭᱟᱬ ᱦᱮᱡ ᱟᱫ ᱠᱤᱱᱟ᱾ ᱱᱚᱣᱟ ᱠᱟᱹᱦᱱᱤ ᱠᱚ ᱡᱟᱦᱟᱸᱭ ᱠᱚᱜᱮ ᱯᱮ ᱟᱸᱡᱚᱢ ᱛᱟᱵᱚᱱᱟ, ᱱᱚᱣᱟ ᱠᱚᱫᱚ ᱱᱟᱦᱟᱜ ᱛᱤᱱᱟᱹᱜ ᱥᱟᱹᱨᱤ ᱛᱤᱱᱟᱹᱜ ᱠᱷᱟᱹᱞᱤ, ᱚᱱᱟ ᱠᱚᱫᱚ ᱚᱠᱚᱭ ᱦᱚᱸ ᱵᱟᱝᱵᱚᱱ ᱵᱟᱰᱟᱭᱟ᱾ ᱛᱚᱵᱮ ᱥᱮᱫᱟᱭ ᱠᱷᱚᱱ ᱠᱟᱛᱷᱟ ᱠᱟᱹᱦᱱᱤ ᱞᱮᱠᱟ ᱢᱮᱱᱟᱜ ᱟᱹᱜᱩ ᱟᱠᱟᱫ, ᱯᱚᱛᱚᱵ ᱯᱩᱛᱷᱤ ᱨᱮ ᱟᱵᱚᱨᱮᱱ ᱦᱟᱯᱲᱟᱢ ᱠᱚᱠᱚ ᱚᱞ ᱟᱠᱟᱫᱼᱟ᱾ ᱟᱨ ᱱᱚᱣᱟ ᱠᱚᱫᱚ ᱤᱧ ᱫᱚ ᱟᱹᱰᱤᱧ ᱠᱩᱥᱤᱭᱟᱜᱼᱟ᱾ ᱟᱨ ᱟᱵᱚ ᱥᱟᱱᱟᱢ ᱠᱚᱴᱷᱮᱱ ᱱᱚᱣᱟ ᱠᱚ ᱥᱮᱴᱮᱨ ᱥᱟᱱᱟᱧᱟ, ᱪᱟᱨᱪᱟ ᱥᱟᱱᱟᱧᱟ, ᱟᱵᱚᱨᱮᱱ ᱦᱚᱲ ᱠᱚᱦᱚᱸ ᱱᱚᱣᱟ ᱠᱚᱠᱚ ᱵᱟᱰᱟᱭ ᱠᱟᱜ ᱢᱟ, ᱠᱟᱹᱦᱱᱤ ᱞᱮᱠᱟᱛᱮ, ᱠᱟᱛᱷᱟ ᱞᱮᱠᱟᱛᱮ, ᱫᱷᱚᱨᱚᱢ ᱨᱮᱭᱟᱜ ᱜᱩᱱ ᱞᱮᱠᱟᱛᱮ᱾ ᱚᱱᱟᱛᱮ ᱱᱚᱰᱮᱧ ᱞᱟᱹᱭ ᱟᱸᱡᱚᱢ ᱟᱵᱚ ᱠᱟᱱᱟ, ᱚᱠᱚᱭ ᱦᱚᱸ ᱱᱟᱜ ᱚᱱᱠᱟ ᱫᱚ ᱟᱞᱚᱯᱮ ᱟᱹᱲᱤᱥ ᱨᱟᱹᱜᱤᱜ ᱛᱟᱵᱚᱱᱟ᱾ ᱱᱤᱭᱟᱹ ᱛᱟᱭᱚᱢ ᱵᱚᱱ ᱟᱸᱡᱚᱢᱟ, ᱠᱷᱟᱱ ᱜᱮ ᱢᱟᱨᱟᱝ ᱵᱩᱨᱩ ᱮᱛᱚᱢ ᱛᱮ ᱚᱝᱠᱮᱫ ᱟᱨ ᱟᱭᱳ ᱡᱟᱦᱮᱨ ᱮᱨᱟ ᱠᱚᱧᱮ ᱛᱮ ᱚᱝᱠᱮᱜᱼᱟ᱾ ᱟᱹᱠᱤᱱᱟᱜ ᱚᱱᱟ ᱚᱝ ᱥᱮᱨᱢᱟ ᱛᱟᱞᱟᱨᱮ ᱛᱟᱨᱠᱚ ᱧᱟᱯᱟᱢᱮᱱᱟ᱾ ᱚᱸᱰᱮ ᱠᱷᱚᱱ ᱦᱩᱰᱩᱨ ᱟᱛᱮ ᱵᱤᱞᱤᱫ ᱵᱟᱹᱨᱰᱩ ᱜᱩᱨᱞᱟᱹᱣ ᱟᱹᱪᱩᱨᱮᱱᱟ᱾ ᱟᱹᱪᱩᱨ ᱟᱹᱪᱩᱨ ᱠᱚ ᱚᱢᱚᱱᱮᱱᱟ᱾ ᱚᱱᱟ ᱵᱤᱞᱤᱫ ᱵᱟᱹᱨᱰᱩ ᱠᱷᱚᱱ ᱥᱤᱧ ᱵᱚᱸᱜᱟ, ᱤᱯᱤᱞ ᱮᱸᱜᱮᱞ ᱟᱨ ᱪᱟᱸᱫᱚ ᱫᱷᱟᱹᱨᱛᱤ ᱠᱚ᱾ ᱮᱞᱟᱝ ᱫᱟᱲᱮ ᱫᱚ ᱥᱤᱧ ᱵᱚᱸᱜᱟ ᱨᱮ ᱛᱟᱦᱮᱸᱭᱮᱱᱟ ᱟᱨ ᱛᱚᱣᱟ ᱫᱟᱲᱮ ᱫᱚ ᱫᱷᱟᱹᱨᱛᱤ ᱞᱮᱭᱟᱝ ᱨᱮ ᱛᱟᱦᱮᱸᱭᱮᱱᱟ᱾ ᱠᱷᱟᱱ ᱜᱮ ᱩᱣᱟᱝ ᱥᱤᱨᱤᱡᱮᱱᱟ ᱟᱨ ᱥᱮᱨᱢᱟ ᱢᱟᱨᱥᱟᱞ ᱜᱚᱫ ᱮᱱᱟ᱾ ᱟᱫᱚ ᱚᱱᱟ ᱵᱟᱹᱨᱰᱩ ᱨᱮᱜᱮ ᱥᱤᱧ ᱵᱚᱸᱜᱟ, ᱤᱯᱤᱞ ᱮᱸᱜᱮᱞ ᱟᱨ ᱪᱟᱸᱫᱚ ᱫᱷᱟᱹᱨᱛᱤ ᱡᱚᱛᱚ ᱠᱚ ᱴᱷᱟᱵ ᱮᱱᱟ᱾ ᱚᱱᱟ ᱵᱟᱹᱨᱰᱩ ᱥᱤᱧ ᱧᱤᱫᱟᱹ ᱫᱷᱟᱹᱨᱛᱤ ᱪᱮᱛᱟᱱ ᱨᱮ ᱦᱩᱞᱟᱹᱝ ᱟᱹᱪᱩᱨᱮᱱᱟ᱾ ᱛᱚᱣᱟ ᱠᱷᱚᱱ ᱦᱚᱭ, ᱦᱟᱥᱟ, ᱫᱷᱤᱨᱤ ᱟᱨ ᱫᱟᱜ ᱠᱚ ᱚᱢᱚᱱᱮᱱᱟ᱾ ᱱᱚᱝᱠᱟᱛᱮ ᱚᱣᱟᱝ ᱥᱤᱨᱤᱡᱮᱱᱟ ᱟᱨ ᱚᱱᱟ ᱛᱟᱞᱟᱨᱮ ᱫᱷᱟᱹᱨᱛᱤ ᱦᱚᱸ ᱱᱟᱯᱟᱭ ᱜᱮ ᱛᱟᱦᱮᱸᱭᱮᱱᱟ᱾ ᱫᱷᱟᱹᱨᱛᱤ ᱞᱟᱛᱟᱨ ᱨᱮ ᱚᱛ ᱛᱟᱦᱮᱸᱭᱮᱱᱟ ᱟᱨ ᱚᱜᱚᱢ ᱫᱚᱨᱭᱟ ᱫᱟᱜ ᱫᱚ ᱫᱷᱟᱹᱨᱛᱤ ᱪᱮᱛᱟᱱ ᱨᱮ ᱛᱟᱦᱮᱸᱭᱮᱱᱟ᱾ ᱟᱫᱚ ᱫᱷᱟᱹᱨᱛᱤ ᱪᱮᱛᱟᱱ ᱡᱤᱣᱤ ᱥᱤᱨᱤᱡᱽ ᱨᱮᱱᱟᱜ ᱢᱟᱨᱟᱝ ᱵᱩᱨᱩ ᱟᱨ ᱟᱭᱳ ᱡᱟᱦᱮᱨ ᱮᱨᱟ ᱛᱤᱠᱤᱱ ᱵᱷᱮᱭᱟᱬ ᱦᱮᱡ ᱟᱫ ᱠᱤᱱᱟ᱾